ᱡᱤᱥᱩ ᱫᱚ ᱡᱤᱣᱮᱫ ᱵᱮᱨᱮᱫ ᱛᱟᱭᱚᱢ ᱥᱮᱨᱢᱟ ᱛᱮ ᱪᱟᱞᱟᱜ ᱞᱟᱦᱟᱨᱮ ᱟᱡ ᱨᱮᱱ ᱪᱮᱞᱟ ᱠᱚ ᱪᱮᱫ ᱠᱚ ᱠᱟᱛᱷᱟᱭ ᱞᱟᱹᱭ ᱦᱚᱴᱚᱣᱟᱫ ᱠᱚᱣᱟ ᱟᱨ ᱪᱮᱫ ᱠᱚᱭ ᱪᱮᱫ ᱦᱚᱴᱚᱣᱟᱫ ᱠᱚᱣᱟ, ᱱᱤᱭᱟᱹ ᱠᱚᱫᱚ ᱥᱟᱱᱟᱢ ᱵᱟᱭᱵᱮᱞ ᱨᱮ ᱚᱞ ᱦᱮᱱᱟᱜᱼᱟ᱾ ᱫᱮ ᱫᱮᱞᱟ ᱵᱚᱱ ᱵᱟᱭᱵᱮᱞ ᱨᱮ ᱚᱞ ᱢᱮᱱᱟᱜ ᱠᱟᱛᱷᱟ ᱠᱚ ᱡᱚᱛᱚ ᱵᱚᱱ ᱟᱸᱡᱚᱢᱟ᱾ ᱡᱤᱥᱩ ᱫᱚ ᱥᱮᱨᱢᱟ ᱛᱮ ᱨᱟᱠᱟᱵᱚᱜ ᱞᱟᱦᱟᱨᱮ ᱟᱡ ᱨᱮᱱ ᱪᱮᱞᱟ ᱠᱚ ᱪᱮᱫ ᱠᱚ ᱠᱟᱛᱷᱟᱭ ᱞᱟᱹᱭ ᱡᱟᱹᱦᱤᱨ ᱦᱚᱴᱚᱣᱟᱫ ᱠᱚᱣᱟ᱾ ᱮᱛᱚᱦᱚᱵ ᱨᱮᱵᱚ ᱟᱸᱡᱚᱢᱟ ᱢᱟᱹᱛᱤ ᱚᱞ ᱟᱠᱟᱫ 28 ᱨᱮᱭᱟᱜ 18, 19, 20᱾ ᱠᱷᱟᱱ ᱡᱤᱥᱩ ᱫᱚ ᱩᱱᱠᱩ ᱴᱷᱮᱱᱮ ᱦᱮᱡ ᱥᱩᱨ ᱮᱱᱟ ᱟᱨᱮ ᱜᱟᱞᱢᱟᱨᱟᱣᱟᱫ ᱠᱚᱣᱟ, ᱢᱮᱛᱟᱜ ᱠᱚᱣᱟᱭ, "ᱥᱮᱨᱢᱟ ᱟᱨ ᱚᱛ ᱨᱮ ᱥᱟᱱᱟᱢ ᱟᱹᱭᱫᱟᱹᱨᱤ ᱫᱚ ᱤᱧ ᱴᱷᱮᱱ ᱜᱮ ᱮᱢ ᱟᱠᱟᱱᱟ᱾ ᱥᱮᱱ ᱠᱟᱛᱮ ᱥᱟᱱᱟᱢ ᱡᱟᱹᱛ ᱨᱮᱱ ᱠᱚ ᱪᱮᱞᱟ ᱠᱚᱯᱮ, ᱟᱨ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ, ᱟᱨ ᱤᱧᱤᱧ ᱦᱩᱠᱩᱢ ᱠᱟᱣᱟᱫ ᱯᱮ ᱡᱚᱛᱚᱣᱟᱜ ᱢᱟᱱᱟᱣ ᱪᱮᱫ ᱟᱠᱚ ᱯᱮ᱾" ᱟᱨᱦᱚᱸᱭ ᱢᱮᱛᱟᱜ ᱠᱚᱣᱟ, ᱢᱟᱨᱠᱩᱥ 16 ᱨᱮᱭᱟᱜ 15, 16, 17, 18᱾ ᱟᱫᱚᱭ ᱢᱮᱛᱟᱜ ᱠᱚᱣᱟ, "ᱫᱩ ᱜᱚᱴᱟ ᱫᱷᱟᱹᱨᱛᱤ ᱥᱮᱱᱚᱜ ᱛᱮ ᱥᱟᱱᱟᱢ ᱥᱤᱨᱡᱚᱱ ᱠᱚ ᱴᱷᱮᱱ ᱵᱷᱟᱹᱜᱤ ᱥᱚᱢᱵᱟᱫ ᱡᱟᱹᱦᱤᱨ ᱯᱮ᱾ ᱯᱟᱹᱛᱭᱟᱹᱣᱤᱡ ᱟᱨ ᱵᱟᱯᱛᱤᱥᱢᱟᱭᱤᱡ ᱫᱚᱭ ᱵᱟᱧᱪᱟᱣᱜᱼᱟ, ᱢᱮᱱᱠᱷᱟᱱ ᱵᱮᱯᱟᱹᱛᱭᱟᱹᱣᱤᱡ ᱫᱚ ᱥᱟᱹᱡᱟᱹᱭ ᱨᱮᱭᱟᱜ ᱦᱩᱠᱩᱢᱮ ᱧᱟᱢᱟ᱾ ᱱᱚᱣᱟ ᱠᱚ ᱪᱤᱱᱦᱟᱹ ᱯᱟᱹᱛᱭᱟᱹᱣᱟᱱ ᱠᱚ ᱥᱟᱶᱛᱮ ᱛᱟᱦᱮᱱᱟ᱾ ᱤᱧ ᱧᱩᱛᱩᱢ ᱛᱮ ᱵᱷᱩᱛ ᱠᱚ ᱩᱰᱩᱠ ᱜᱤᱰᱤ ᱠᱚᱣᱟ, ᱱᱟᱣᱟ ᱱᱟᱣᱟ ᱯᱟᱹᱨᱥᱤ ᱠᱚ ᱨᱚᱲᱟ, ᱵᱤᱧ ᱠᱚ ᱦᱟᱞᱟᱝ ᱠᱚᱣᱟ ᱟᱨ ᱜᱚᱜᱚᱡᱟᱜ ᱡᱟᱦᱟᱱᱟᱜ ᱠᱚ ᱧᱩ ᱞᱮᱨᱮ ᱵᱟᱠᱚ ᱦᱟᱱᱚᱜᱼᱟ᱾ ᱨᱳᱜᱽ ᱵᱤᱜᱷᱤᱱᱚᱜ ᱠᱚᱠᱚ ᱪᱟᱯᱚ ᱠᱚᱣᱟ ᱟᱨ ᱩᱱᱠᱩ ᱫᱚᱠᱚ ᱵᱩᱜᱤᱜᱼᱟ᱾" ᱡᱤᱥᱩ ᱫᱚ ᱟᱨᱦᱚᱸᱭ ᱢᱮᱛᱟᱜ ᱠᱚᱣᱟ, ᱡᱚᱦᱚᱱ 20 ᱨᱮᱭᱟᱜ 22-23, "ᱥᱚᱱᱚᱛ ᱟᱛᱢᱟ ᱦᱟᱛᱟᱣ ᱡᱚᱝ ᱯᱮ᱾ ᱚᱠᱚᱭ ᱠᱚᱣᱟᱜ ᱠᱟᱹᱭ ᱜᱷᱟᱹᱴᱤ ᱯᱮ ᱤᱠᱟᱹᱭ ᱛᱟᱠᱚᱣᱟ, ᱤᱠᱟᱹᱣᱟᱠᱟᱱ ᱛᱟᱦᱮᱱ ᱛᱟᱠᱚᱣᱟ, ᱟᱨ ᱚᱠᱚᱭ ᱠᱚᱣᱟᱜ ᱯᱮ ᱥᱟᱵ ᱫᱚᱦᱚᱭᱟ, ᱥᱟᱵ ᱫᱚᱦᱚᱣᱟᱠᱟᱱ ᱛᱟᱦᱮᱱ ᱛᱟᱠᱚᱣᱟ᱾" ᱡᱤᱥᱩ ᱫᱚ ᱟᱨᱦᱚᱸᱭ ᱢᱮᱛᱟᱜ ᱠᱚᱣᱟ, ᱞᱩᱠᱟᱹᱥᱮ ᱚᱞ ᱟᱠᱟᱫ 24 ᱨᱮᱭᱟᱜ 44, 45, 46, 47, 48 ᱨᱮᱵᱚ ᱧᱮᱞᱟ, "ᱚᱱᱮ ᱟᱯᱮ ᱛᱩᱞᱩᱡ ᱤᱧ ᱛᱟᱦᱮᱸ ᱠᱟᱱ ᱨᱮᱧ ᱜᱟᱞᱢᱟᱨᱟᱣᱟᱫ ᱯᱮ, ᱮᱱ ᱠᱟᱛᱷᱟᱭ ᱢᱩᱥᱟᱹᱣᱟᱜ ᱟᱹᱱ ᱨᱮ ᱟᱨ ᱱᱟᱹᱵᱤ ᱠᱚᱣᱟᱜ ᱯᱩᱛᱷᱤ ᱨᱮ ᱟᱨ ᱚᱬᱦᱮ ᱠᱚᱨᱮ ᱤᱧ ᱵᱟᱵᱚᱛ ᱨᱮ ᱚᱞ ᱟᱠᱟᱱ ᱥᱟᱱᱟᱢᱟᱜ ᱫᱚ ᱯᱩᱨᱟᱹᱣ ᱡᱟᱹᱨᱩᱲ ᱜᱮᱭᱟ᱾ ᱩᱱᱨᱮ ᱥᱟᱥᱛᱚᱨ ᱠᱚ ᱵᱩᱡᱷᱟᱹᱣ ᱞᱟᱹᱜᱤᱫ ᱵᱩᱫ ᱮ ᱡᱟᱹᱦᱤᱨᱟᱫ ᱠᱚᱣᱟ᱾ ᱢᱮᱛᱟᱜ ᱠᱚᱣᱟᱭ, ᱱᱚᱣᱟ ᱜᱮ ᱚᱞ ᱟᱠᱟᱱᱟ, ᱠᱷᱨᱤᱥᱴ ᱫᱚ ᱫᱩᱠᱮ ᱥᱟᱦᱟᱣ ᱟᱨ ᱯᱮ ᱢᱟᱦᱟ ᱦᱤᱞᱳᱜ ᱜᱚᱡ ᱠᱚ ᱠᱷᱚᱱ ᱡᱤᱣᱤᱫ ᱨᱩᱣᱟᱹᱲᱚᱜ ᱦᱩᱭᱩᱜ ᱛᱟᱭᱟ᱾ ᱟᱨ ᱩᱱᱤ ᱧᱩᱛᱩᱢ ᱛᱮ ᱠᱟᱹᱭ ᱤᱠᱟᱹᱜ ᱞᱟᱹᱜᱤᱫ ᱢᱚᱱ ᱟᱹᱪᱩᱨ ᱨᱮᱭᱟᱜ ᱡᱮᱨᱩᱥᱟᱞᱮᱢ ᱠᱷᱚᱱ ᱮᱦᱚᱵ ᱠᱟᱛᱮ ᱥᱟᱱᱟᱢ ᱡᱟᱹᱛ ᱠᱚ ᱛᱟᱞᱟᱨᱮ ᱯᱨᱚᱪᱟᱨᱚᱜᱼᱟ᱾ ᱱᱚᱣᱟ ᱨᱮᱱ ᱜᱚᱦᱟ ᱫᱚᱯᱮ ᱟᱯᱮ ᱠᱟᱱ ᱜᱮᱭᱟ᱾ ᱡᱤᱥᱩ ᱫᱚ ᱟᱨᱦᱚᱸᱭ ᱢᱮᱛᱟᱜ ᱠᱚᱣᱟ, ᱯᱨᱮᱨᱤᱛ ᱠᱚᱣᱟᱜ ᱠᱟᱹᱢᱤ 1 ᱨᱮᱭᱟᱜ 7-8 ᱨᱮᱵᱚ ᱟᱸᱡᱚᱢᱟ᱾ ᱡᱤᱥᱩ ᱫᱚᱭ ᱢᱮᱛᱟᱜ ᱠᱚᱣᱟ, ᱵᱟᱵᱟ ᱟᱡ ᱱᱤᱡᱚᱨ ᱟᱹᱭᱫᱟᱹᱨᱤ ᱛᱮ ᱱᱮᱛᱟ ᱠᱟᱣᱟᱱ ᱚᱠᱛᱮ ᱟᱨ ᱜᱷᱟᱹᱲᱤ ᱵᱟᱰᱟᱭ ᱟᱯᱮᱭᱟᱜ ᱫᱚ ᱵᱟᱝ ᱠᱟᱱᱟ, ᱢᱮᱱᱠᱷᱟᱱ ᱥᱚᱱᱚᱛ ᱟᱛᱢᱟ ᱟᱯᱮ ᱨᱮ ᱦᱮᱡ ᱞᱮᱱᱠᱷᱟᱱ ᱫᱟᱲᱮ ᱯᱮ ᱧᱟᱢᱟ᱾ ᱩᱱᱨᱮ ᱟᱯᱮ ᱫᱚ ᱡᱮᱨᱩᱥᱟᱞᱮᱢ, ᱜᱚᱴᱟ ᱡᱟᱦᱩᱫᱟ ᱟᱨ ᱥᱟᱢᱟᱨᱤᱭᱟᱹ ᱨᱮ ᱟᱨ ᱫᱷᱟᱹᱨᱛᱤ ᱢᱩᱪᱟᱹᱫ ᱦᱟᱹᱵᱤᱡ ᱤᱧ ᱨᱮᱱ ᱜᱚᱦᱟ ᱯᱮ ᱦᱩᱭᱩᱜᱼᱟ᱾ ᱟᱫᱚ ᱱᱚᱣᱟ ᱠᱚᱭ ᱨᱚᱲ ᱠᱮᱫ ᱠᱷᱟᱱ ᱩᱱᱠᱩ ᱥᱟᱢᱟᱝ ᱨᱮ ᱨᱟᱠᱟᱵ ᱚᱪᱚᱭᱮᱱᱟ ᱟᱨ ᱢᱤᱫᱴᱮᱱ ᱨᱤᱢᱤᱞ ᱩᱱᱠᱩ ᱱᱤᱡᱚᱨ ᱠᱷᱚᱱᱮ ᱟᱛᱟᱝ ᱫᱟᱨᱟᱢ ᱠᱮᱫᱮᱭᱟ᱾ ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱤᱧ ᱟᱥᱚᱜ ᱠᱟᱱᱟ ᱱᱟᱯᱟᱭ ᱜᱮ ᱦᱮᱱᱟᱜ ᱯᱮᱭᱟ᱾ ᱢᱟᱹᱥᱤ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱨᱮᱱ ᱜᱟᱛᱮ ᱠᱚᱦᱚᱸ ᱱᱤᱭᱟᱹ ᱵᱷᱤᱰᱤᱭᱳ ᱥᱮᱭᱟᱨ ᱟᱠᱚ ᱯᱮ ᱟᱨ ᱱᱚᱝᱠᱟ ᱜᱮ ᱤᱥᱥᱚᱨᱟᱜ ᱠᱟᱛᱷᱟ ᱵᱚ ᱟᱸᱡᱚᱢ ᱞᱟᱹᱜᱤᱫ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱜᱷᱟᱱᱴᱤ ᱦᱚᱸ ᱚᱱ ᱠᱟᱜ ᱯᱮ᱾ ᱱᱟᱣᱟ ᱱᱟᱣᱟ ᱤᱥᱥᱚᱨᱟᱜ ᱠᱟᱛᱷᱟᱢ ᱟᱸᱡᱚᱢᱟ ᱟᱨᱮᱢ ᱵᱟᱰᱟᱭᱟ᱾ ᱢᱟ ᱛᱚᱵᱮ ᱡᱚᱛᱚ ᱠᱚᱜᱮ ᱡᱤᱥᱩ ᱢᱟᱨᱟᱝ᱾